ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮᱱᱟᱜ ᱠᱟᱛᱷᱟ ᱨᱟᱠᱟᱵ ᱞᱮᱱᱠᱷᱟᱱ ᱜᱮ ᱳᱭᱮᱥᱴ ᱵᱮᱝᱜᱚᱞ ᱯᱚᱱᱚᱛ ᱨᱮ ᱢᱮᱱᱟᱜ ᱟᱠᱟᱫ ᱢᱤᱫᱽᱱᱟᱯᱩᱨ ᱰᱤᱥᱴᱨᱤᱠᱴ ᱨᱮᱭᱟᱜ ᱠᱟᱛᱷᱟ ᱫᱚ ᱦᱤᱡᱩᱜ ᱜᱮᱭᱟ, ᱪᱮᱫᱟᱜ ᱥᱮ ᱱᱚᱰᱮᱱᱟᱜ ᱚᱛ ᱦᱟᱥᱟ ᱜᱮ ᱟᱭᱢᱟ ᱦᱩᱞᱜᱟᱹᱨᱤᱭᱟᱹ ᱠᱚᱣᱟᱜ ᱡᱟᱱᱟᱢ ᱵᱷᱤᱴᱟᱹ ᱠᱟᱱᱟ᱾ ᱫᱟᱹᱭᱠᱟᱹ ᱞᱮᱠᱟᱛᱮ ᱡᱩᱫᱤ ᱵᱚᱱ ᱧᱮᱞᱟ, ᱨᱟᱱᱤ ᱥᱤᱨᱳᱢᱚᱱᱤ, ᱡᱟᱦᱟᱸᱭ ᱫᱚ ᱪᱩᱣᱟᱲ ᱵᱤᱫᱽᱫᱨᱳᱦᱚ ᱥᱟᱞᱟᱜ ᱡᱚᱯᱲᱟᱣ ᱮ ᱛᱟᱦᱮᱸ ᱠᱟᱱᱟ, ᱢᱟᱛᱚᱝᱜᱤᱱᱤ ᱦᱟᱡᱽᱨᱟ ᱠᱣᱟᱭᱤᱴ ᱤᱱᱰᱤᱭᱟ ᱢᱩᱵᱷᱢᱮᱱᱴ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ ᱵᱷᱟᱨᱚᱛ ᱪᱷᱟᱲᱳ ᱟᱱᱫᱳᱞᱚᱱ ᱥᱟᱞᱟᱜ ᱡᱚᱲᱤᱛᱚᱭ ᱛᱟᱦᱮᱸ ᱠᱟᱱᱟ, ᱵᱤᱨᱮᱱᱫᱨᱚ ᱥᱟᱥᱢᱚᱞ, ᱚᱱᱠᱟᱜᱮ ᱠᱷᱩᱫᱤᱨᱟᱢ ᱵᱳᱥ ᱦᱚᱸ ᱱᱚᱣᱟ ᱢᱤᱫᱽᱱᱟᱯᱩᱨ ᱰᱤᱥᱴᱨᱤᱠᱴ ᱨᱮᱱᱟᱜ ᱯᱨᱮᱡᱮᱱᱴ ᱨᱮ ᱠᱮᱥᱯᱩᱨ ᱵᱤᱫᱷᱟᱱ ᱥᱚᱵᱷᱟ ᱮᱨᱤᱭᱟ ᱨᱮ ᱢᱮᱱᱟᱜ ᱟᱠᱟᱫ ᱢᱚᱦᱩᱵᱚᱱᱤ ᱟᱛᱳ ᱨᱮ ᱡᱟᱱᱟᱢ ᱞᱮᱱᱟᱭ᱾ ᱱᱩᱭ ᱫᱚ ᱥᱚᱫᱮᱥᱤ ᱢᱩᱵᱷᱢᱮᱱᱴ ᱥᱮ ᱥᱚᱫᱮᱥᱤ ᱟᱱᱫᱳᱞᱚᱱ ᱥᱟᱞᱟᱜ ᱰᱤᱨᱮᱠᱴᱞᱤ ᱤᱱᱵᱷᱚᱞᱵᱷ ᱮ ᱛᱟᱦᱮᱸ ᱠᱟᱱᱟ᱾ ᱱᱤᱛᱚᱜ ᱫᱚ ᱤᱧ ᱥᱚᱦᱤᱫ ᱠᱷᱩᱫᱤᱨᱟᱢ ᱵᱳᱥᱟᱜ ᱡᱟᱱᱟᱢ ᱵᱷᱤᱴᱟᱹ ᱨᱮ ᱢᱮᱱᱟᱜ ᱟᱠᱟᱫᱤᱧᱟ᱾ ᱱᱚᱰᱮ ᱜᱮ ᱛᱟᱦᱮᱸ ᱠᱟᱱ ᱛᱟᱭᱟ ᱚᱲᱟᱜ᱾ ᱱᱤᱛᱚᱜ ᱳᱭᱮᱥᱴ ᱵᱮᱝᱜᱚᱞ ᱜᱚᱵᱷᱚᱨᱱᱢᱮᱱᱴ ᱱᱚᱣᱟ ᱡᱟᱭᱜᱟ ᱥᱚᱝᱨᱚᱠᱷᱚᱱ ᱞᱟᱹᱜᱤᱫ ᱱᱟᱣᱟ ᱛᱮ ᱥᱟᱡᱟᱣ ᱟᱠᱟᱫᱟᱭ᱾ ᱫᱮᱞᱟ ᱛᱚᱵᱮ ᱛᱮᱦᱮᱧᱟᱜ ᱥᱟᱛᱟᱢ ᱨᱮᱫᱚ ᱵᱷᱟᱨᱚᱛ ᱫᱤᱥᱚᱢ ᱨᱮᱱ ᱡᱷᱚᱛᱚ ᱠᱷᱚᱱ ᱭᱚᱝᱜᱮᱥᱴ ᱦᱩᱞᱜᱟᱹᱨᱤᱭᱟᱹ ᱱᱟᱜᱟᱢ ᱵᱚᱱ ᱵᱟᱰᱟᱭ ᱡᱚᱝ ᱢᱟ᱾ ᱚᱜᱽᱱᱤ ধরনের ছিল, বিদেশি কোনো জিনিস পছন্দ করতে না। আচ্ছা। বিদেশি জামা কাপড় দিতে গেলে ফেলে দিত, ছিঁড়ে দিত। আচ্ছা, আচ্ছা। বিদেশি কোনো জিনিস পছন্দ করতে না। ᱚᱜᱽᱱᱤ ᱥᱤᱥᱩ ᱠᱷᱩᱫᱤᱨᱟᱢᱟᱜ ᱡᱟᱱᱟᱢ ᱫᱚ 3 ᱰᱤᱥᱮᱢᱵᱚᱨ 1889 ᱥᱟᱞ ᱨᱮ ᱦᱩᱭ ᱞᱮᱱ ᱛᱟᱭᱟ᱾ ᱟᱯᱟᱛ ᱧᱩᱛᱩᱢ ᱫᱚ ᱛᱨᱳᱭᱞᱳᱠᱭᱚᱱᱟᱛᱷ ᱵᱚᱥᱩ, ᱮᱸᱜᱟᱛ ᱫᱚ ᱞᱚᱠᱠᱷᱤᱯᱨᱤᱭᱟ ᱫᱮᱵᱤ᱾ ᱠᱷᱩᱫᱤᱨᱟᱢ ᱛᱟᱠᱚ ᱫᱚ ᱛᱩᱨᱩᱭ ᱵᱚᱭᱦᱟ ᱠᱚ ᱛᱟᱦᱮᱸ ᱞᱮᱱᱟ, ᱯᱮᱭᱟ ᱠᱩᱲᱤ ᱟᱨ ᱯᱮᱭᱟ ᱠᱚᱲᱟ᱾ ᱡᱟᱱᱟᱢ ᱠᱤᱪᱷᱤ ᱫᱤᱱ ᱛᱟᱭᱚᱢ ᱜᱮ ᱵᱟᱨᱭᱟ ᱵᱚᱭᱦᱟ ᱠᱚᱲᱟ ᱫᱚᱠᱤᱱ ᱵᱚᱸᱜᱟ ᱛᱟᱞᱟ ᱞᱮᱱᱟ᱾ ᱤᱱᱟᱹᱛᱮ ᱟᱡ ᱢᱟᱨᱟᱝ ᱫᱟᱹᱭ ᱚᱯᱚᱨᱩᱯᱟ ᱫᱚ ᱟᱡ ᱟᱭᱳ ᱴᱷᱮᱱ ᱠᱷᱚᱱ ᱯᱮ ᱪᱩᱯᱩᱫ ᱠᱷᱚᱫᱮ ᱪᱟᱣᱞᱮ ᱛᱮ ᱠᱤᱨᱤᱧ ᱞᱮᱫᱮ ᱛᱟᱦᱮᱸᱫ ᱠᱷᱟᱹᱛᱤᱨ ᱜᱮ ᱵᱟᱝᱢᱟ ᱠᱷᱩᱫᱤᱨᱟᱢ ᱧᱩᱛᱩᱢ ᱛᱮᱠᱚ ᱪᱷᱟᱹᱴᱭᱟᱹᱨ ᱞᱮᱫᱮ ᱛᱟᱦᱮᱸᱫ᱾ ᱠᱷᱚᱫᱮ ᱪᱟᱣᱞᱮ ᱛᱮ ᱠᱤᱨᱤᱧ ᱟᱹᱠᱷᱨᱤᱧ ᱟᱵᱚ ᱥᱟᱱᱛᱟᱲ ᱥᱚᱢᱟᱡᱽ ᱨᱮ ᱵᱟᱹᱱᱩᱜ ᱠᱷᱟᱹᱛᱤᱨ ᱜᱮ ᱱᱚᱣᱟ ᱤᱫᱤ ᱠᱟᱛᱮ ᱡᱟᱹᱥᱛᱤ ᱱᱚᱞᱮᱡᱽ ᱵᱟᱹᱱᱩᱜ ᱛᱟᱵᱚᱱᱟ᱾ ᱢᱮᱱᱠᱷᱟᱱ ᱫᱤᱠᱩᱣᱟᱜ ᱥᱚᱢᱟᱡᱽ ᱨᱮᱫᱚ ᱱᱚᱣᱟ ᱨᱤᱪᱩᱣᱟᱞᱥ ᱢᱮᱱᱟᱜ ᱟᱠᱟᱫᱟ᱾ ᱦᱳᱣᱟᱴᱮᱵᱷᱟᱨ, ᱱᱤᱛᱚᱜ ᱫᱚ ᱟᱵᱚᱣᱟᱜ ᱢᱮᱱ ᱴᱚᱯᱤᱠ ᱨᱮᱵᱚᱱ ᱥᱮᱴᱮᱨ ᱞᱮᱱ ᱜᱮ᱾ ᱠᱷᱩᱫᱤᱨᱟᱢᱟᱜ 6 ᱥᱮᱨᱢᱟ ᱩᱢᱮᱨ ᱵᱷᱤᱛᱤᱨ ᱨᱮᱜᱮ ᱟᱡ ᱟᱭᱳ ᱵᱟᱵᱟ ᱛᱟᱹᱠᱤᱱ ᱫᱚᱠᱤᱱ ᱵᱚᱸᱜᱟ ᱛᱟᱞᱟ ᱞᱮᱱᱟ᱾ ᱤᱱᱟᱹ ᱠᱷᱟᱹᱛᱤᱨ ᱟᱡ ᱢᱟᱨᱟᱝ ᱫᱟᱹᱭ ᱴᱷᱮᱱ ᱜᱮ ᱱᱩᱭ ᱫᱚᱭ ᱦᱟᱨᱟ ᱵᱩᱨᱩ ᱞᱮᱱ ᱛᱟᱦᱮᱸᱫ᱾ ᱟᱡ ᱛᱮᱭᱟᱝ ᱚᱢᱨᱤᱛᱞᱟᱞ ᱛᱚᱢᱞᱩᱠ ᱠᱳᱨᱴ ᱨᱮᱱ ᱥᱮᱨᱮᱥᱛᱟᱫᱟᱨ ᱰᱤᱯᱟᱨᱴᱢᱮᱱᱴ ᱨᱮ ᱠᱟᱹᱢᱤ ᱠᱟᱱ ᱛᱟᱦᱮᱸ ᱠᱟᱱᱟ᱾ ᱤᱱᱟᱹᱛᱮ ᱛᱚᱢᱞᱩᱠ ᱨᱮᱱᱟᱜ ᱦᱮᱢᱤᱞᱴᱚᱱ ᱦᱟᱭ ᱥᱠᱩᱞ ᱨᱮ 1901 ᱥᱟᱞ ᱨᱮᱠᱚ ᱮᱰᱢᱤᱥᱚᱱ ᱞᱮᱫᱮ ᱛᱟᱦᱮᱸᱫ᱾ ᱤᱱᱟᱹ 2 ᱥᱮᱨᱢᱟ ᱛᱟᱭᱚᱢ ᱜᱮ ᱟᱡ ᱛᱮᱭᱟᱝᱟᱜ ᱢᱮᱫᱽᱱᱤᱯᱩᱨ ᱠᱳᱨᱴ ᱨᱮ ᱴᱨᱟᱱᱥᱯᱷᱟᱨ ᱦᱩᱭ ᱞᱮᱱ ᱛᱟᱦᱮᱸᱫ᱾ ᱤᱱᱟᱹᱛᱮ 1904 ᱥᱟᱞ ᱨᱮ ᱢᱮᱫᱽᱱᱤᱯᱩᱨ ᱴᱟᱣᱩᱱ ᱨᱮᱱᱟᱜ ᱠᱚᱞᱮᱡᱤᱭᱮᱴ ᱥᱠᱩᱞ ᱨᱮ ᱮᱰᱢᱤᱥᱚᱱ ᱞᱮᱫᱮ ᱛᱟᱦᱮᱸᱫ᱾ ᱢᱮᱱᱠᱷᱟᱱ ᱠᱷᱩᱫᱤᱨᱟᱢᱟᱜ ᱫᱚ ᱚᱞᱚᱜ ᱯᱟᱲᱦᱟᱣ ᱨᱮ ᱠᱟᱹᱴᱤᱡ ᱦᱚᱸ ᱢᱚᱱᱮ ᱵᱟᱝ ᱫᱩᱲᱩᱵ ᱛᱟᱭ ᱛᱟᱦᱮᱸᱫ᱾ ᱡᱟᱦᱟᱸᱭᱟᱜ ᱚᱱᱱᱟᱭ ᱧᱮᱞ ᱞᱮᱱᱠᱷᱟᱱ ᱜᱮ ᱚᱸᱰᱮ ᱜᱮ ᱫᱟᱹᱲ ᱪᱟᱰᱚᱜ ᱛᱟᱦᱮᱸᱫ᱾ ᱵᱟᱝᱞᱟ ᱛᱮᱫᱚ ᱡᱟᱦᱟᱸ ᱠᱚ ᱢᱮᱛᱟᱜ ᱠᱟᱱᱟ ᱠᱷᱩᱵ ᱰᱟᱱᱯᱤᱴᱮ ᱪᱷᱮᱞᱮ᱾ ᱥᱟᱱᱟᱢ ᱠᱚᱜᱮ ᱢᱩᱱᱤ ᱨᱤᱥᱤ ᱠᱚ 16 ᱚᱠᱴᱳᱵᱚᱨ 1905 ᱥᱟᱞ ᱨᱮ ᱵᱚᱝᱜᱚ ᱵᱷᱚᱝᱜᱚ ᱟᱱᱫᱳᱞᱚᱱ ᱞᱟᱹᱜᱤᱫ ᱠᱚ ᱜᱟᱨᱡᱟᱣ ᱞᱮᱱ ᱛᱟᱦᱮᱸᱫ᱾ ᱟᱨ ᱱᱚᱣᱟ ᱛᱟᱭᱚᱢ ᱜᱮ ᱵᱷᱟᱨᱚᱛ ᱫᱤᱥᱚᱢ ᱨᱮᱱ ᱦᱩᱞᱜᱟᱹᱨᱤᱭᱟᱹ ᱠᱚ ᱵᱨᱤᱴᱤᱥ ᱠᱚ ᱫᱤᱥᱚᱢ ᱠᱷᱚᱱ ᱞᱟᱜᱟ ᱞᱟᱹᱜᱤᱫ ᱥᱚᱫᱮᱥᱤ ᱢᱩᱵᱷᱢᱮᱱᱴ ᱥᱮ ᱥᱚᱫᱮᱥᱤ ᱟᱱᱫᱳᱞᱚᱱ ᱠᱚ ᱮᱦᱚᱵ ᱞᱮᱫ ᱛᱟᱦᱮᱸᱫ᱾ ᱥᱚᱫᱮᱥᱤ ᱢᱩᱵᱷᱢᱮᱱᱴ ᱨᱮᱱᱟᱜ ᱢᱮᱱ ᱮᱡᱮᱱᱰᱟ ᱛᱟᱦᱮᱸ ᱠᱟᱱᱟ ᱵᱨᱤᱴᱤᱥ ᱠᱚᱣᱟᱜ ᱯᱨᱚᱰᱟᱠᱴᱥ ᱵᱚᱨᱡᱚᱱ, ᱢᱮᱱᱮᱫ ᱫᱚ ᱵᱨᱤᱴᱤᱥ ᱠᱚᱣᱟᱜ ᱡᱤᱱᱤᱥᱯᱟᱹᱛᱤ ᱠᱤᱨᱤᱧ ᱵᱟᱝ ᱜᱟᱱᱚᱜᱼᱟ᱾ ᱱᱤᱭᱟᱹ ᱥᱮᱨᱢᱟ ᱜᱮ ᱢᱤᱫᱽᱱᱟᱯᱩᱨ ᱠᱚᱞᱮᱡᱤᱭᱮᱴ ᱥᱠᱩᱞ ᱨᱤᱱᱤᱡ ᱥᱚᱛᱭᱮᱱ ᱵᱚᱥᱩ ᱧᱩᱛᱩᱢᱟᱱ ᱢᱤᱫ ᱴᱤᱪᱟᱨᱟᱜ ᱥᱤᱠᱨᱮᱴ ᱚᱨᱜᱟᱱᱟᱭᱡᱮᱥᱚᱱ ᱨᱮ ᱵᱚᱞᱚ ᱞᱮᱱ ᱛᱟᱦᱮᱸᱫ᱾ ᱱᱚᱣᱟ ᱚᱨᱜᱟᱱᱟᱭᱡᱮᱥᱚᱱ ᱨᱮ ᱠᱷᱩᱫᱤᱨᱟᱢᱟᱜ ᱠᱟᱹᱢᱤ ᱫᱚ ᱛᱟᱦᱮᱸ ᱠᱟᱱ ᱛᱟᱭᱟ ᱵᱨᱤᱴᱤᱥ ᱠᱚᱣᱟᱜ ᱯᱨᱚᱰᱟᱠᱴᱥ ᱠᱚ ᱞᱩᱴ᱾ ᱵᱚᱝᱜᱚ ᱵᱷᱚᱝᱜᱚ ᱢᱩᱵᱷᱢᱮᱱᱴ ᱴᱟᱭᱤᱢ ᱜᱮ ᱢᱮᱫᱽᱱᱟᱯᱩᱨ ᱨᱮᱱᱟᱜ ᱠᱨᱤᱥᱤ ᱥᱤᱞᱯᱚ ᱢᱮᱞᱟ ᱨᱮ ᱵᱨᱤᱴᱤᱥ ᱵᱤᱨᱳᱫᱷᱤ ᱯᱩᱛᱷᱤ ᱵᱤᱞᱟᱹᱣᱮᱫ ᱛᱟᱦᱮᱸ ᱠᱟᱱᱟ᱾ ᱤᱱᱟᱹ ᱠᱷᱟᱹᱛᱤᱨ ᱯᱩᱞᱤᱥ ᱠᱷᱩᱫᱤᱨᱟᱢ ᱮᱨᱮᱥᱴ ᱞᱟᱹᱜᱤᱫ ᱠᱚ ᱨᱤᱠᱟᱹ ᱞᱮᱫ ᱛᱟᱦᱮᱸᱫ᱾ ᱯᱩᱞᱤᱥ ᱜᱷᱩᱥᱤ ᱠᱟᱛᱮ ᱢᱟᱭᱟᱢ ᱛᱮ ᱡᱤᱨᱚ ᱡᱚᱨᱚ ᱠᱟᱛᱮ ᱚᱸᱰᱮ ᱠᱷᱚᱱᱮ ᱫᱟᱹᱲ ᱞᱮᱫ ᱛᱟᱦᱮᱸᱫ᱾ ᱱᱩᱭᱟᱜ ᱢᱚᱱᱮ ᱨᱮ ᱵᱷᱟᱨᱚᱛ ᱫᱤᱥᱚᱢ ᱯᱷᱩᱨᱜᱟᱹᱞ ᱨᱮᱱᱟᱜ ᱡᱩᱞᱩᱜ ᱥᱮᱸᱜᱮᱞ ᱧᱮᱞ ᱠᱟᱛᱮ ᱫᱚᱞ ᱨᱤᱱᱤᱡ ᱱᱮᱛᱟ ᱚᱨᱚᱵᱤᱱᱫᱚ ᱜᱷᱳᱥ ᱢᱮᱡᱤᱥᱴᱨᱮᱴ ᱠᱤᱝᱥᱯᱷᱳᱨᱰ ᱠᱷᱚᱛᱚᱢ ᱞᱟᱹᱜᱤᱫ ᱠᱷᱩᱫᱤᱨᱟᱢ ᱟᱨ ᱯᱨᱚᱯᱷᱩᱞᱞᱚ ᱪᱟᱠᱤ ᱥᱤᱞᱮᱠᱴ ᱞᱮᱫ ᱠᱤᱱ ᱛᱟᱦᱮᱸᱫ᱾ ᱠᱤᱝᱥᱯᱷᱳᱨᱰ ᱫᱚᱭ ᱛᱟᱦᱮᱸ ᱠᱟᱱᱟᱭ ᱩᱱ ᱚᱠᱛᱚ ᱨᱮᱱ Chief Presidency Magistrate of Calcutta, ᱡᱟᱦᱟᱸᱭᱟᱜ ᱢᱚᱪᱟ ᱨᱮᱜᱮ ᱵᱚᱱᱫᱮ ᱢᱟᱛᱨᱚᱢ ᱨᱮᱱᱟᱜ ᱥᱞᱳᱜᱟᱱᱮ ᱟᱸᱡᱚᱢᱮᱫ ᱛᱟᱦᱮᱸᱫ᱾ ᱱᱩᱭ ᱠᱤᱝᱥᱯᱷᱳᱨᱰ ᱫᱚ ᱩᱱᱠᱩ ᱪᱮᱛᱟᱱ ᱟᱹᱰᱤ ᱵᱮᱵᱟᱹᱲᱤᱡ ᱨᱚᱰᱚᱡ ᱠᱚᱪᱞᱚᱱ, ᱤᱵᱷᱮᱱ ᱠᱤ ᱫᱟᱞ ᱠᱟᱛᱮ ᱜᱚᱡ ᱦᱚᱸᱭ ᱜᱚᱡᱮᱫ ᱠᱚ ᱛᱟᱦᱮᱸᱫ᱾ ᱤᱱᱟᱹ ᱠᱷᱟᱹᱛᱤᱨ ᱠᱷᱩᱫᱤᱨᱟᱢ ᱵᱳᱥ ᱞᱟᱹᱲᱦᱟᱹᱭ ᱨᱮᱱᱟᱜ ᱱᱟᱱᱟ ᱦᱩᱱᱟᱹᱨ ᱨᱚᱱᱚᱠᱚᱣᱥᱚᱞ ᱠᱚᱭ ᱪᱮᱫᱚᱜ ᱠᱟᱱ ᱛᱟᱦᱮᱸ ᱠᱟᱱᱟ᱾ ᱟᱨ ᱩᱱ ᱚᱠᱛᱚ ᱜᱮ ᱠᱷᱩᱫᱤᱨᱟᱢ ᱵᱳᱥ ᱵᱳᱢᱟ ᱵᱮᱱᱟᱣ ᱞᱟᱹᱜᱤᱫ ᱴᱨᱮᱱᱤᱝ ᱮ ᱦᱟᱛᱟᱣ ᱞᱮᱫ ᱛᱟᱦᱮᱸᱫ ᱵᱷᱟᱞᱩᱠᱵᱤᱸᱫᱟ ᱟᱛᱳ ᱨᱮᱱ ᱰᱚᱢᱟᱱ ᱦᱮᱢᱵᱨᱚᱢ ᱧᱩᱛᱩᱢᱟᱱ ᱢᱤᱫ ᱥᱟᱱᱛᱟᱲ ᱴᱷᱮᱱ ᱠᱷᱚᱱ᱾ ᱟᱨ ᱯᱨᱮᱡᱮᱱᱴ ᱨᱮ ᱵᱟᱸᱠᱩᱲᱟ ᱰᱤᱥᱴᱨᱤᱠᱴ ᱨᱮ ᱢᱮᱱᱟᱜ ᱟᱠᱟᱫ ᱪᱮᱸᱫᱟ ᱯᱟᱛᱷᱚᱨ ᱨᱮᱱᱟᱜ ᱵᱤᱨ ᱨᱮ ᱜᱨᱮᱱᱮᱰ ᱛᱷᱨᱳ ᱨᱮᱱᱟᱜ ᱯᱨᱮᱠᱴᱤᱥ ᱮᱫ ᱛᱟᱦᱮᱸ ᱠᱟᱱᱟ᱾ ᱡᱚᱠᱷᱚᱱ ᱠᱷᱚᱱ ᱜᱮ ᱠᱤᱝᱥᱯᱷᱳᱨᱰ ᱠᱷᱚᱛᱚᱢ ᱨᱮᱱᱟᱜ ᱯᱞᱮᱱ ᱨᱮᱰᱤᱭᱮᱱᱟ, ᱩᱱ ᱚᱠᱛᱚ ᱨᱮᱱ ᱠᱤᱪᱷᱤ ᱜᱟᱱ ᱵᱨᱤᱴᱤᱥ ᱥᱟᱯᱳᱨᱴᱟᱨ ᱪᱟᱢᱪᱟ ᱯᱩᱞᱤᱥ ᱱᱩᱭ ᱵᱟᱧᱪᱟᱣ ᱨᱮᱱᱟᱜ ᱠᱚ ᱨᱤᱠᱟᱹ ᱠᱮᱫᱼᱟ᱾ ᱤᱱᱟᱹᱛᱮ ᱢᱤᱫ ᱵᱟᱨ ᱫᱤᱱ ᱵᱷᱤᱛᱤᱨ ᱛᱮᱜᱮ ᱠᱤᱝᱥᱯᱷᱳᱨᱰ ᱠᱚ ᱴᱨᱟᱱᱥᱯᱷᱟᱨ ᱠᱮᱫᱮᱭᱟ ᱵᱤᱦᱟᱨ ᱨᱮᱱᱟᱜ ᱢᱚᱡᱚᱯᱷᱚᱨᱯᱩᱨ ᱨᱮ᱾ ᱢᱮᱱᱠᱷᱟᱱ ᱠᱷᱩᱫᱤᱨᱟᱢ ᱮᱱᱰ ᱯᱨᱚᱯᱷᱩᱞᱞᱚ ᱡᱚᱠᱷᱚᱱ ᱠᱤᱨᱤᱭᱟᱹ ᱠᱤᱱ ᱦᱟᱛᱟᱣ ᱠᱟᱫᱟ ᱡᱮ ᱠᱤᱝᱥᱯᱷᱳᱨᱰ ᱵᱷᱟᱨᱟᱵᱟᱴ ᱨᱮᱱᱟᱜ, ᱟᱫᱚ ᱡᱟᱦᱟᱸ ᱨᱮᱜᱮ ᱴᱨᱟᱱᱥᱯᱷᱟᱨᱚᱜ ᱢᱮᱥᱮ, ᱥᱮᱸᱫᱽᱨᱟ ᱩᱰᱩᱠ ᱢᱮᱭᱟ ᱠᱤᱱ᱾ ᱤᱱᱟᱹᱛᱮ ᱱᱩᱠᱤᱱ ᱦᱚᱸᱠᱚ ᱠᱳᱞ ᱠᱮᱫ ᱠᱤᱱᱟ ᱵᱤᱦᱟᱨ ᱨᱮ᱾ ᱠᱤᱝᱥᱯᱷᱳᱨᱰᱟᱜ ᱵᱟᱝᱞᱳ ᱥᱩᱨ ᱨᱮᱜᱮ ᱤᱭᱩᱨᱳᱯᱤᱭᱟᱱ ᱠᱚᱣᱟᱜ ᱢᱤᱫ ᱠᱞᱟᱵᱽ ᱛᱟᱦᱮᱸ ᱞᱮᱱᱟ᱾ ᱚᱸᱰᱮ ᱜᱮ ᱰᱮᱞᱤ ᱠᱤᱝᱥᱯᱷᱳᱨᱰ ᱫᱚ ᱥᱤᱸᱜᱟᱹᱲ ᱵᱮᱲᱟ ᱴᱟᱭᱤᱢ ᱯᱟᱥ ᱞᱟᱹᱜᱤᱫ ᱮ ᱥᱮᱱᱚᱜ ᱠᱟᱱ ᱛᱟᱦᱮᱸ ᱠᱟᱱᱟ ᱟᱭᱟᱜ ᱥᱟᱫᱚᱢ ᱜᱟᱹᱰᱤ ᱛᱮ᱾ 30 ᱮᱯᱨᱤᱞ 1908 ᱥᱟᱞ ᱨᱮᱱᱟᱜ ᱱᱤᱡᱷᱩᱢ ᱧᱤᱫᱟᱹ ᱥᱟᱦᱚᱥᱤ ᱠᱷᱩᱫᱤᱨᱟᱢ ᱮᱱᱰ ᱯᱨᱚᱯᱷᱩᱞᱞᱚ ᱛᱟᱹᱠᱤᱱᱟᱜ ᱯᱩᱱᱭᱟ ᱢᱮᱫ ᱠᱚᱱᱥᱴᱮᱱᱴᱞᱤ ᱞᱳᱸᱰᱳ ᱞᱳᱸᱰᱳ ᱠᱟᱛᱮ ᱴᱮᱸᱰᱟᱨ ᱛᱟᱦᱮᱸᱭᱮᱱᱟ ᱠᱤᱝᱥᱯᱷᱳᱨᱰᱟᱜ ᱤᱭᱩᱨᱳᱯᱤᱭᱟᱱ ᱠᱞᱟᱵᱽ ᱠᱷᱚᱱ ᱨᱩᱣᱟᱹᱲ ᱰᱟᱦᱟᱨ ᱨᱮ᱾ ᱠᱟᱹᱴᱤᱡ ᱛᱟᱭᱚᱢ ᱜᱮ ᱥᱟᱫᱚᱢ ᱜᱟᱹᱰᱤ ᱨᱮᱱᱟᱜ ᱦᱤᱡᱩᱜ ᱥᱟᱰᱮ ᱟᱸᱡᱚᱢ ᱠᱷᱟᱹᱛᱤᱨ ᱴᱟᱨᱜᱮᱴ ᱠᱟᱛᱮ ᱚᱱᱟ ᱜᱟᱹᱰᱤ ᱨᱮ ᱜᱨᱮᱱᱮᱰ ᱠᱤᱱ ᱪᱟᱯᱟᱫ ᱞᱮᱫ ᱛᱟᱦᱮᱸᱫ᱾ ᱥᱚᱸᱜᱮ ᱥᱚᱸᱜᱮ ᱜᱮ ᱜᱟᱹᱰᱤ ᱨᱮ ᱥᱮᱸᱜᱮᱞ ᱡᱩᱞ, ᱢᱮᱱᱠᱷᱟᱱ ᱚᱱᱟ ᱜᱟᱹᱰᱤ ᱨᱮ ᱠᱤᱝᱥᱯᱷᱳᱨᱰ ᱫᱚ ᱵᱟᱭ ᱛᱟᱦᱮᱸ ᱠᱟᱱᱟ᱾ ᱛᱟᱦᱮᱸ ᱞᱮᱱᱟ ᱠᱤᱱ ᱵᱮᱨᱤᱥᱴᱟᱨ ᱠᱮᱱᱮᱰᱤ ᱥᱟᱦᱮᱵᱽ ᱨᱮᱱ ᱚᱲᱟᱜ ᱜᱚᱢᱠᱮ ᱟᱨ ᱦᱚᱯᱚᱱ ᱮᱨᱟ᱾ ᱵᱳᱢᱟ ᱨᱮᱱᱟᱜ ᱟᱜᱷᱟᱛ ᱛᱮᱜᱮ ᱱᱩᱠᱤᱱ ᱵᱟᱨ ᱦᱚᱲ ᱫᱚᱠᱤᱱ ᱵᱚᱸᱜᱟ ᱛᱟᱞᱟᱭᱮᱱᱟ᱾ ᱥᱚᱸᱜᱮ ᱥᱚᱸᱜᱮ ᱯᱩᱞᱤᱥ ᱤᱱᱠᱩᱣᱟᱨᱤ ᱠᱚ ᱥᱴᱟᱨᱴ ᱠᱮᱜᱼᱟ᱾ ᱠᱷᱩᱫᱤᱨᱟᱢ ᱮᱱᱰ ᱯᱨᱚᱯᱷᱩᱞᱞᱚ ᱠᱚ ᱵᱩᱡᱽ ᱧᱟᱢ ᱠᱮᱫ ᱠᱤᱱᱟ ᱡᱮ ᱱᱩᱠᱤᱱ ᱜᱮ ᱱᱚᱣᱟ ᱠᱟᱹᱢᱤ ᱠᱤᱱ ᱠᱚᱨᱟᱣ ᱟᱠᱟᱫᱟ᱾ ᱮᱨᱮᱥᱴ ᱞᱟᱦᱟ ᱯᱨᱚᱯᱷᱩᱞᱞᱚ ᱫᱚ ᱟᱭᱟᱜ ᱯᱤᱥᱛᱚᱞ ᱛᱮᱜᱮ ᱥᱩᱭᱥᱟᱭᱤᱰ ᱞᱮᱫ ᱛᱟᱦᱮᱸᱫ, ᱢᱮᱱᱠᱷᱟᱱ ᱠᱷᱩᱫᱤᱨᱟᱢ ᱫᱚ ᱚᱱᱟ ᱚᱯᱚᱨᱪᱩᱱᱤᱴᱤ ᱵᱟᱭ ᱧᱟᱢ ᱞᱮᱫ ᱛᱟᱦᱮᱸᱫ᱾ ᱤᱱᱟᱹᱛᱮ ᱯᱩᱞᱤᱥ ᱴᱷᱮᱱᱮ ᱮᱨᱮᱥᱴ ᱦᱚᱪᱚ ᱞᱮᱱᱟ᱾ ᱤᱱᱟᱹ ᱛᱟᱭᱚᱢ ᱠᱳᱨᱴ ᱨᱮ ᱵᱤᱪᱟᱹᱨ ᱠᱟᱛᱮ ᱨᱟᱭ ᱦᱮᱡ ᱮᱱ ᱛᱟᱭᱟ ᱡᱮ 11th August 1908 ᱥᱟᱞ ᱦᱤᱞᱳᱜ ᱯᱷᱟᱹᱥᱤ ᱦᱩᱭᱩᱜ ᱛᱟᱭᱟ ᱢᱚᱡᱚᱯᱷᱚᱨᱯᱩᱨ ᱡᱮᱞ ᱨᱮ᱾ ᱯᱷᱟᱭᱱᱟᱞᱤ ᱚᱱᱟ ᱫᱤᱱ ᱦᱚᱸ ᱥᱮᱴᱮᱨ ᱮᱱᱟ᱾ 11th August 1908 ᱦᱤᱞᱳᱜ ᱟᱹᱰᱤ ᱥᱮᱛᱟᱜ ᱨᱮ ᱠᱷᱩᱫᱤᱨᱟᱢᱮ ᱵᱮᱨᱮᱫ ᱞᱮᱱ ᱛᱟᱦᱮᱸᱫ᱾ ᱢᱚᱱᱮ ᱡᱤᱣᱤ ᱠᱮᱴᱮᱡ ᱠᱟᱛᱮ ᱯᱷᱟᱹᱥᱤ ᱞᱟᱹᱜᱤᱫ ᱮ ᱨᱮᱰᱤ ᱞᱮᱱᱟ ᱟᱨ ᱞᱟᱸᱫᱟ ᱞᱟᱸᱫᱟ ᱛᱮ ᱦᱚᱴᱚᱜ ᱨᱮ ᱵᱟᱵᱮᱨ ᱮ ᱯᱚᱨᱦᱟᱱ ᱛᱟᱦᱮᱸᱫ᱾ ᱚᱱᱞᱤ 19 ᱤᱭᱟᱨᱥ ᱩᱢᱮᱨ ᱨᱮ ᱫᱤᱥᱚᱢ ᱞᱟᱹᱜᱤᱫ ᱡᱤᱣᱤᱭ ᱵᱳᱦᱮᱞ ᱞᱮᱫ ᱛᱟᱭᱟ᱾ ᱢᱤᱫᱴᱟᱝ 19 ᱤᱭᱟᱨᱥ ᱩᱢᱮᱨ ᱨᱤᱱᱤᱡ ᱜᱤᱫᱽᱨᱟᱹᱭ ᱩᱱ ᱚᱠᱛᱚᱭ ᱵᱩᱡᱽ ᱧᱟᱢ ᱞᱮᱫ ᱛᱟᱦᱮᱸᱫ ᱠᱤ ᱵᱨᱤᱴᱤᱥ ᱠᱚᱫᱚ ᱵᱷᱟᱨᱚᱛ ᱫᱤᱥᱚᱢ ᱨᱮᱱ ᱦᱚᱲ ᱞᱟᱹᱜᱤᱫ ᱦᱟᱨᱢᱯᱷᱩᱞ ᱠᱟᱱᱟ ᱠᱚ᱾ ᱢᱮᱱᱠᱷᱟᱱ ᱜᱚᱢᱠᱮ, ᱱᱤᱛᱚᱜ ᱟᱢ ᱮᱰᱩᱠᱮᱴᱮᱰ ᱦᱩᱭ ᱠᱟᱛᱮ ᱵᱟᱢ ᱵᱩᱡᱽ ᱫᱟᱲᱮᱭᱟᱜ ᱠᱟᱱᱟ, ᱟᱹᱫᱤᱵᱟᱹᱥᱤ ᱠᱚᱣᱟᱜ ᱟᱡᱚᱫᱤᱭᱟᱹ ᱪᱟᱵᱟᱜ ᱠᱟᱱᱟ, ᱥᱩᱛᱟᱹᱱ ᱴᱟᱺᱰᱤ ᱪᱟᱵᱟᱜ ᱠᱟᱱᱟ, ᱢᱟᱨᱟᱝ ᱵᱩᱨᱩ ᱞᱚ ᱢᱚᱦᱚᱞ, ᱤᱵᱷᱮᱱ ᱠᱤ ᱟᱹᱫᱤᱵᱟᱹᱥᱤ ᱠᱚ ᱪᱟᱵᱟᱜ ᱠᱟᱱᱟ᱾ ᱪᱮᱸᱜᱷᱟᱜ ᱢᱮ ᱦᱳ ᱠᱷᱮᱨᱣᱟᱲ, ᱪᱮᱸᱜᱷᱟᱜ ᱢᱮ᱾ ᱱᱚᱣᱟ ᱜᱮ ᱛᱟᱦᱮᱸ ᱠᱟᱱᱟ ᱛᱮᱦᱮᱧᱟᱜ ᱱᱟᱜᱟᱢ᱾ ᱠᱩᱥᱤᱭᱟᱜ ᱠᱷᱟᱱ ᱥᱮᱭᱟᱨ ᱯᱮ ᱟᱨ ᱤᱧᱟᱹᱜ ᱠᱟᱹᱢᱤ ᱯᱮ ᱠᱩᱥᱤᱭᱟᱜ ᱠᱷᱟᱱ ᱤᱧ ᱥᱟᱯᱳᱨᱴ ᱞᱟᱹᱜᱤᱫ ᱮᱢ ᱟᱠᱟᱱ UPI ID ᱨᱮ ᱤᱧ ᱯᱮ ᱰᱳᱱᱮᱴ ᱫᱟᱲᱮᱭᱟᱹᱧᱟ᱾